ᱛᱚ ᱥᱟᱱᱟᱢ ᱜᱟᱛᱮ ᱠᱚᱜᱮ ᱢᱟ ᱛᱚᱵᱮ ᱚᱞᱪᱤᱠᱤ ᱢᱟᱨᱥᱟᱞ ᱰᱟᱦᱟᱨ ᱤᱭᱩᱴᱩᱵᱽ ᱪᱮᱱᱮᱞ ᱯᱟᱦᱴᱟ ᱠᱷᱚᱱ ᱥᱟᱹᱜᱩᱱ ᱫᱟᱨᱟᱢ᱾ ᱟᱥᱚᱜ ᱠᱟᱹᱱᱟᱹᱧ ᱥᱟᱱᱟᱢ ᱠᱚᱜᱮ ᱵᱩᱜᱤ ᱱᱟᱯᱟᱭ ᱨᱮ ᱢᱮᱱᱟᱜ ᱟᱠᱟᱫ ᱵᱚᱱᱟ ᱟᱨ ᱵᱩᱜᱤ ᱱᱟᱯᱟᱭ ᱛᱮ ᱟᱵᱚᱣᱟᱜ ᱥᱟᱱᱛᱟᱲ ᱟᱨ ᱵᱟᱝᱢᱟ ᱥᱟᱱᱛᱟᱲ ᱞᱤᱯᱤ ᱟᱨ ᱵᱟᱝᱢᱟ ᱥᱟᱱᱛᱟᱲ ᱚᱞᱪᱤᱠᱤ ᱵᱚᱱ ᱞᱟᱦᱟᱭᱟ ᱟᱨ ᱚᱱᱟ ᱨᱮᱜᱮ ᱠᱩᱨᱩᱢᱩᱴᱩ ᱵᱚᱱ ᱪᱷᱩᱴᱟᱹᱣ ᱠᱚᱜ ᱢᱟ ᱟᱨ ᱚᱱᱟᱨᱮ ᱜᱚᱨᱚᱡᱽ ᱫᱚ ᱛᱟᱦᱮᱱ ᱢᱟ᱾ ᱟᱫᱚ ᱢᱟ ᱛᱚᱵᱮ ᱫᱮᱞᱟ ᱵᱚᱱ ᱮᱛᱚᱦᱚᱵᱟ ᱛᱮᱦᱮᱧᱟᱜ ᱵᱷᱤᱰᱤᱭᱳ ᱫᱚ ᱜᱨᱟᱢᱟᱨ ᱪᱮᱛᱟᱱ ᱨᱮ ᱱᱟᱦᱟᱜ᱾ ᱱᱚᱜᱼᱚᱭ ᱛᱟᱵᱚᱱ ᱚᱱᱠᱟ ᱱᱟᱦᱟᱜ ᱯᱚᱛᱚᱵ ᱠᱚ ᱛᱟᱵᱚᱱ ᱢᱮᱱᱟᱜᱼᱟ᱾ ᱱᱚᱣᱟ ᱫᱚ ᱩᱲᱤᱥᱥᱟ ᱜᱚᱵᱷᱢᱮᱱᱴ ᱯᱚᱛᱚᱵ ᱠᱟᱱᱟ, ᱞᱟᱭᱵᱨᱮᱨᱤ ᱛᱟᱦᱮᱸ ᱠᱟᱱᱟ᱾ ᱟᱫᱚ ᱱᱤᱱᱟᱹᱜ ᱮᱛᱚᱦᱚᱵ ᱢᱟᱲᱟᱝ ᱨᱮ ᱨᱚᱲ ᱟᱵᱚᱱᱟ ᱟᱨ ᱵᱟᱝ ᱞᱟᱹᱭ ᱟᱵᱚᱱᱟ, ᱟᱹᱞᱤᱧ ᱫᱚ ᱱᱟᱦᱟᱜ ᱱᱮ ᱟᱨ ᱱᱤᱛᱚᱜ ᱫᱚ ᱱᱟᱦᱟᱜ ᱟᱹᱞᱤᱧ ᱫᱚ ᱵᱟᱹᱨᱯᱟᱫᱟ ᱟᱨ ᱵᱟᱝ ᱵᱟᱨᱤᱯᱚᱫᱟ MPC autonomous college ᱨᱮ ᱱᱟᱦᱟᱜ ᱢᱮᱱᱟᱜ ᱟᱠᱟᱫ ᱞᱤᱧᱟᱹ ᱱᱤᱛᱚᱜ ᱫᱚ᱾ ᱛᱚ ᱡᱩᱫᱤ ᱚᱠᱚᱭ ᱠᱚ ᱡᱩᱫᱤ ᱵᱚᱱ ᱪᱮᱫ ᱠᱚ ᱠᱩᱞᱤ ᱨᱮᱱᱟᱜ ᱢᱮᱱᱟᱜᱼᱟ, ᱰᱟᱣᱩᱴ ᱠᱚ ᱢᱮᱱᱟᱜᱼᱟ ᱛᱟᱵᱚᱱ, ᱴᱷᱟᱹᱣᱠᱟᱹ ᱥᱟᱺᱦᱤᱡ ᱟᱵᱚ ᱥᱟᱞᱟᱜ ᱵᱚᱱ ᱥᱚᱢᱯᱚᱨᱠᱚ ᱫᱟᱲᱮᱭᱟᱜᱼᱟ ᱟᱨ ᱵᱟᱝᱢᱟ ᱥᱟᱹᱜᱟᱹᱭ ᱵᱚᱱ ᱫᱚᱦᱚ ᱫᱟᱲᱮᱭᱟᱜ ᱜᱮᱭᱟ᱾ MPC college, autonomous college, ᱛᱚᱠᱚᱛᱯᱩᱨ, ᱚᱸᱰᱮ ᱱᱟᱦᱟᱜ ᱟᱹᱞᱤᱧᱟᱜ ᱡᱟᱭᱜᱟ ᱫᱚ ᱱᱟᱦᱟᱜ ᱱᱤᱛᱚᱜ ᱫᱚ ᱚᱱᱛᱮ ᱨᱮ ᱵᱟᱥᱟ ᱠᱟᱛᱮ ᱞᱤᱧ ᱛᱟᱦᱮᱱ ᱠᱟᱱᱟ᱾ ᱡᱩᱫᱤ ᱚᱠᱚᱭ ᱠᱚ ᱱᱟᱦᱟᱜ ᱛᱟᱵᱚᱱ ᱧᱟᱯᱟᱢ ᱥᱟᱱᱟ ᱵᱚᱱᱟ ᱟᱨ ᱵᱟᱝ ᱴᱷᱟᱹᱣᱠᱟᱹ ᱥᱟᱺᱦᱤᱡ ᱠᱩᱞᱤ ᱥᱟᱱᱟ ᱵᱚᱱᱟ ᱵᱩᱴᱟᱹ ᱵᱩᱴᱟᱹ, ᱮᱱᱠᱷᱟᱱ ᱛᱟᱵᱚᱱ ᱠᱚᱢᱮᱱᱴ ᱥᱮᱠᱥᱚᱱ ᱨᱮᱵᱚᱱ ᱞᱟᱹᱭ ᱢᱟ᱾ ᱟᱨ ᱱᱚᱣᱟ ᱠᱚᱢᱮᱱᱴ ᱨᱮ ᱛᱟᱵᱚᱱ, ᱱᱚᱣᱟ ᱵᱷᱤᱰᱤᱭᱳ ᱨᱮ ᱛᱟᱵᱚᱱ ᱠᱚᱢᱮᱱᱴ ᱯᱮ᱾ ᱵᱷᱤᱰᱤᱭᱳ ᱠᱚ ᱡᱩᱫᱤ ᱱᱚᱢᱵᱚᱨ ᱠᱚᱵᱚᱱ ᱠᱷᱚᱡᱚᱜ ᱠᱟᱱ ᱠᱷᱟᱱ ᱱᱚᱢᱵᱚᱨ ᱟᱨ ᱢᱤᱫᱴᱮᱱ ᱵᱷᱤᱰᱤᱭᱳ ᱨᱮᱞᱤᱧ ᱟᱹᱜᱩ ᱟᱵᱚᱱᱟ᱾ ᱛᱚ ᱫᱮᱞᱟ ᱵᱚᱱ ᱮᱛᱚᱦᱚᱵᱟ, ᱥᱴᱟᱨᱴ ᱟᱵᱚᱱ ᱫᱮᱞᱟ ᱛᱚᱵᱮ᱾ ᱢᱟᱲᱟᱝ ᱟᱜ ᱵᱷᱤᱰᱤᱭᱳ ᱞᱤᱧ ᱟᱹᱜᱩ ᱞᱮᱫᱼᱟ ᱠᱟᱨᱚᱠ ᱵᱤᱵᱷᱚᱠᱛᱤ ᱟᱨ ᱵᱟᱝ ᱠᱮᱥ ᱤᱱᱯᱷᱞᱮᱠᱥᱚᱱ ᱯᱷᱟᱥᱴ ᱯᱚᱨᱥᱚᱱ᱾ ᱛᱮᱦᱮᱧᱟᱜ ᱫᱚᱵᱚᱱ ᱯᱟᱲᱦᱟᱜᱼᱟ ᱥᱮᱠᱮᱱᱰ ᱯᱚᱨᱥᱚᱱ, ᱫᱤᱛᱤᱭᱚ ᱯᱩᱨᱩᱥ ᱮᱠᱚ ᱵᱚᱪᱚᱱ, ᱥᱤᱝᱜᱩᱞᱟᱨ ᱨᱮᱱᱟᱜ ᱫᱚ, ᱦᱮᱸ ᱪᱮ ᱵᱟᱝᱟ? ᱟᱵᱚ ᱛᱮᱫᱚ ᱪᱮᱫ ᱞᱮᱠᱟ? ᱱᱚᱢᱤᱱᱮᱴᱤᱵᱷ᱾ ᱩᱲᱤᱭᱟ ᱛᱮᱫᱚ ᱱᱟᱦᱟᱜ ᱛᱟᱵᱚᱱ ᱵᱟᱹᱧ ᱞᱟᱹᱭᱮᱜᱼᱟ, ᱤᱝᱞᱤᱥ ᱛᱤᱧ ᱞᱟᱹᱭᱮᱜᱼᱟ ᱟᱨ ᱟᱵᱚ ᱛᱤᱧ ᱞᱟᱹᱭᱮᱜᱼᱟ᱾ ᱩᱲᱤᱭᱟ ᱛᱮᱦᱚᱸ ᱵᱟᱰᱟᱭ ᱟᱠᱟᱫ ᱜᱮᱭᱟ ᱠᱤᱪᱷᱩ ᱠᱤᱪᱷᱩ, ᱡᱮᱱᱟᱨᱮᱞ ᱛᱮᱦᱚᱸ ᱵᱚᱱ ᱯᱟᱲᱦᱟᱣ ᱟᱠᱟᱱ ᱜᱮᱭᱟ ᱪᱮ᱾ ᱟᱵᱚ ᱛᱮᱫᱚ ᱪᱮᱫ ᱞᱮᱠᱟ ᱚᱱᱟᱧ ᱞᱟᱹᱭ ᱟᱵᱚᱱ ᱠᱟᱱᱟ᱾ ᱟᱵᱚ ᱫᱚ ᱵᱟᱝᱠᱷᱟᱱ ᱟᱹᱞᱤᱧ ᱠᱷᱚᱱ ᱫᱚᱞᱤᱧ, ᱟᱹᱞᱤᱧ ᱟᱴᱠᱟᱨᱮᱜᱼᱟ, ᱟᱹᱞᱤᱧ ᱠᱷᱚᱱ ᱫᱚ ᱟᱵᱚ ᱫᱚ ᱯᱟᱞᱮ ᱰᱷᱮᱨ ᱫᱷᱟᱨᱟ ᱜᱮᱵᱚᱱ ᱵᱟᱲᱟᱭᱟ, ᱢᱮᱱᱠᱷᱟᱱ ᱟᱵᱚ ᱛᱮ ᱟᱨ ᱵᱟᱝ ᱪᱤᱠᱤ ᱛᱮ ᱟᱵᱚ ᱥᱟᱱᱛᱟᱲ ᱫᱚ ᱪᱮᱫ ᱞᱮᱠᱟ ᱠᱚ ᱚᱞᱟ, ᱤᱧ ᱫᱚ ᱤᱱᱟᱹᱜᱤᱧ ᱞᱟᱹᱭᱮᱜᱼᱟ᱾ ᱟᱨ ᱮᱴᱟᱜᱟᱜ ᱢᱟᱛᱚ ᱵᱚᱱ ᱵᱟᱲᱟᱭ ᱜᱮᱭᱟ, ᱟᱹᱞᱤᱧ ᱠᱷᱚᱱ ᱦᱚᱸ ᱯᱟᱞᱮ ᱦᱚᱭᱛᱳ ᱰᱷᱮᱨ ᱵᱚᱱ ᱵᱟᱲᱟᱭ ᱟᱠᱟᱫ ᱜᱮᱭᱟ᱾ ᱟᱹᱞᱤᱧ ᱦᱚᱭᱛᱳ ᱚᱱᱟ ᱫᱚ ᱩᱱᱟᱹᱜ ᱵᱟᱹᱞᱤᱧ ᱪᱮᱫ ᱟᱠᱟᱫᱼᱟ, ᱢᱮᱱᱠᱷᱟᱱ ᱟᱵᱚ ᱛᱮ ᱪᱮᱫ ᱞᱮᱠᱟ ᱵᱚᱱ ᱨᱚᱲᱟ ᱟᱨ ᱟᱵᱚ ᱛᱮ ᱚᱱᱟ ᱨᱮᱱᱟᱜ ᱢᱟᱱᱮ ᱪᱮᱫ, ᱚᱱᱟ ᱠᱚᱵᱚᱱ, ᱟᱹᱞᱤᱧ ᱫᱚ ᱚᱱᱟᱞᱤᱧ ᱪᱮᱫ ᱟᱵᱚᱱᱟ ᱢᱮᱱᱛᱮ ᱟᱹᱞᱤᱧ ᱫᱚ ᱚᱱᱟ ᱵᱷᱤᱰᱤᱭᱳ ᱫᱚᱞᱤᱧ ᱟᱹᱜᱩᱭᱟ, ᱩᱫᱽᱫᱮᱥᱥᱚ ᱛᱟᱹᱞᱤᱧ ᱚᱱᱟᱜᱮ᱾ ᱛᱚ ᱫᱮᱞᱟ ᱵᱚᱱ᱾ ᱤᱭᱩ, ᱤᱭᱩ ᱢᱟᱱᱮ ᱟᱢ, ᱦᱮᱸ ᱥᱮ ᱵᱟᱝᱟ? ᱟᱢ, ᱟᱢ, ᱦᱮᱸ ᱥᱮ? ᱤᱱᱟᱹ ᱛᱟᱭᱚᱢ ᱴᱩ ᱤᱭᱩ, ᱟᱢ ᱜᱮ᱾ ᱪᱷᱟᱴᱟ ᱚᱠᱠᱷᱚᱨ ᱛᱮᱞᱤᱧ ᱚᱞᱮᱜᱼᱟ ᱱᱟᱦᱟᱜ, ᱦᱮᱸ ᱥᱮ ᱵᱟᱝᱟ? ᱩᱥᱟᱹᱨᱟ ᱚᱞᱛᱮ᱾ ᱟᱢ ᱜᱮ᱾ ᱴᱩ ᱤᱭᱩ ᱢᱟᱱᱮ ᱟᱢ ᱜᱮ᱾ ᱤᱱᱟᱹ ᱛᱟᱭᱚᱢ ᱵᱟᱭ ᱤᱭᱩ, ᱟᱢ ᱦᱚᱛᱮᱛᱮ᱾ ᱟᱢ ᱦᱚᱛᱮᱛᱮ᱾ ᱟᱨ ᱵᱟᱝᱢᱟ ᱟᱢ ᱫᱟᱨᱟᱛᱮ, ᱟᱢ ᱫᱣᱟᱨᱟᱛᱮ, ᱦᱮᱸ ᱥᱮ ᱵᱟᱝ? ᱟᱢ ᱫᱣᱟᱨᱟᱛᱮ᱾ ᱛᱟᱨᱯᱚᱨᱮ ᱯᱷᱚᱨ ᱤᱭᱩ, ᱟᱢ ᱞᱟᱹᱜᱤᱫ᱾ ᱟᱢ ᱞᱟᱹᱜᱤᱫ᱾ ᱛᱟᱨᱯᱚᱨᱮ ᱯᱷᱨᱚᱢ ᱤᱭᱩ, ᱟᱢ ᱴᱷᱮᱱ᱾ ᱟᱢ ᱴᱷᱮᱱ ᱠᱷᱚᱱ᱾ ᱟᱢ ᱴᱷᱮᱱ ᱠᱷᱚᱱ᱾ ᱤᱭᱚᱨ, ᱤᱭᱚᱨ ᱫᱚ ᱟᱢᱟᱜ᱾ ᱟᱢᱟᱜ᱾ ᱤᱱᱟᱹ ᱛᱟᱭᱚᱢ ᱩᱭᱤᱛᱷ ᱤᱭᱩ, ᱟᱢ ᱴᱷᱮᱱ᱾ ᱟᱢ ᱴᱷᱮᱱ᱾ ᱱᱚᱣᱟ ᱛᱟᱵᱚᱱ ᱥᱮᱱ ᱮᱱᱟ ᱪᱮᱫ ᱢᱟᱥᱮ? ᱱᱚᱣᱟ ᱛᱟᱵᱚᱱ ᱥᱮᱱ ᱮᱱᱟ, ᱛᱟᱵᱚᱱ ᱦᱩᱭᱱᱟ ᱮᱠᱚ ᱵᱚᱪᱚᱱ ᱵᱟᱝ ᱥᱤᱝᱜᱩᱞᱟᱨ᱾ ᱚᱠᱚᱭ ᱡᱩᱫᱤ ᱥᱠᱨᱤᱱᱥᱚᱴ ᱤᱫᱤ ᱨᱮᱱᱟᱜ ᱢᱮᱱᱟᱜ ᱛᱟᱵᱚᱱ, ᱤᱫᱤ ᱯᱮ ᱛᱟᱵᱚᱱ᱾ ᱱᱚᱜᱼᱚᱭ ᱱᱟᱦᱟᱜ, ᱤᱫᱤ ᱠᱮᱜᱼᱟ ᱵᱚᱱ᱾ ᱱᱮᱠᱥᱴ ᱵᱚᱱ ᱧᱮᱞᱟ ᱤᱱᱟᱹ ᱛᱟᱭᱚᱢ᱾ ᱛᱟᱨᱯᱚᱨᱮ ᱱᱚᱣᱟ ᱫᱚ ᱰᱩয়াᱞ ᱟᱨ ᱵᱟᱝ ᱫᱤᱵᱚᱪᱚᱱ, ᱦᱮᱸ ᱥᱮ ᱵᱟᱝ? ᱫᱤᱵᱚᱪᱚᱱ ᱪᱮᱫ ᱞᱮᱠᱟ ᱦᱩᱭᱩᱜᱼᱟ? ᱭᱩ, ᱟᱹᱵᱤᱱ ᱵᱟᱨ ᱦᱚᱲ, ᱢᱟᱱᱮ ᱭᱩ ᱫᱤᱵᱚᱪᱚᱱ ᱠᱷᱟᱱ ᱵᱟᱨ ᱦᱚᱲ ᱪᱮᱫ ᱵᱩᱡᱷᱟᱹᱜ ᱠᱟᱱᱟ ᱪᱮ? ᱰᱩয়াᱞ ᱢᱟᱱᱮ ᱵᱟᱨ ᱦᱚᱲ, ᱢᱟᱱᱮ ᱵᱟᱨ ᱦᱚᱲ, ᱦᱮᱸ ᱥᱮ ᱵᱟᱝ? ᱮᱱᱠᱷᱟᱱ ᱚᱱᱠᱟ ᱜᱮ ᱱᱚᱰᱮ ᱢᱮᱱᱟᱜ ᱟᱠᱟᱫᱼᱟ, ᱱᱚᱰᱮ ᱛᱟᱵᱚᱱ ᱭᱩ, ᱟᱹᱵᱤᱱ ᱵᱟᱨ ᱦᱚᱲ᱾ ᱱᱩᱭ ᱢᱤᱫ ᱦᱚᱲ ᱟᱨ ᱱᱩᱭ ᱢᱤᱫ ᱦᱚᱲ, ᱦᱮᱸ ᱥᱮ ᱵᱟᱝᱟ? ᱟᱹᱵᱤᱱ ᱵᱟᱨ ᱦᱚᱲ, ᱢᱟᱱᱮ ᱦᱟᱸᱜ ᱱᱩᱭ ᱞᱟᱹᱭᱮᱜᱼᱟ, ᱱᱚᱣᱟ ᱫᱚ ᱟᱹᱵᱤᱱ ᱵᱟᱨ ᱦᱚᱲ, ᱦᱮᱸ ᱥᱮ ᱵᱟᱝᱟ? ᱤᱱᱟᱹ ᱛᱟᱭᱚᱢ ᱴᱩ ᱭᱩ, ᱟᱹᱵᱤᱱ ᱵᱟᱨ ᱦᱚᱲ ᱜᱮ᱾ ᱴᱩ ᱭᱩ ᱢᱟᱱᱮ ᱟᱹᱵᱤᱱ ᱵᱟᱨ ᱦᱚᱲ ᱦᱟᱸᱜ᱾ ᱢᱟᱱᱮ ᱡᱮ ᱱᱩᱭ ᱦᱚᱲᱮ ᱞᱟᱹᱭᱮᱜᱼᱟ, ᱟᱹᱵᱤᱱ ᱵᱟᱨ ᱦᱚᱲ ᱜᱮ, ᱦᱮᱸ ᱥᱮ ᱵᱟᱝᱟ? ᱢᱤᱫ ᱦᱚᱲᱮ ᱞᱟᱹᱭᱮᱜᱼᱟ, ᱱᱩᱭ ᱫᱚ ᱱᱟᱦᱟᱜ ᱱᱩᱭ ᱞᱟᱹᱭᱮᱜᱼᱟ, ᱟᱹᱵᱤᱱ ᱵᱟᱨ ᱦᱚᱲ ᱜᱮ, ᱦᱮᱸ᱾ ᱛᱟᱯᱚᱨᱮ ᱵᱟᱭ ᱭᱩ, ᱟᱹᱵᱤᱱ ᱵᱟᱨ ᱦᱚᱲ ᱛᱮ, ᱟᱹᱵᱤᱱ ᱵᱟᱨ ᱦᱚᱲ ᱛᱮ, ᱦᱮᱸ ᱥᱮ ᱵᱟᱝᱟ? ᱵᱟᱭ ᱭᱩ, ᱟᱹᱵᱤᱱ ᱵᱟᱨ ᱦᱚᱲ ᱛᱮ᱾ ᱛᱟᱯᱚᱨᱮ ᱤᱱᱟᱹ ᱛᱟᱭᱚᱢ ᱯᱷᱚᱨ ᱭᱩ, ᱟᱹᱵᱤᱱ ᱵᱟᱨ ᱦᱚᱲ ᱞᱟᱹᱜᱤᱫ, ᱯᱷᱚᱨ ᱭᱩ᱾ ᱢᱟᱱᱮ ᱱᱩᱭ ᱞᱟᱹᱭᱮᱜᱼᱟ, ᱱᱩᱠᱤᱱ ᱦᱟᱸᱜ ᱞᱟᱹᱭᱟᱠᱤᱱ ᱠᱟᱱᱟ, ᱟᱹᱵᱤᱱ ᱵᱟᱨ ᱦᱚᱲ ᱞᱟᱹᱜᱤᱫ ᱜᱮ, ᱦᱮᱸ᱾ ᱤᱱᱟᱹ ᱛᱟᱭᱚᱢ ᱯᱷᱨᱚᱢ ᱭᱩ, ᱟᱹᱵᱤᱱ ᱴᱷᱮᱱ ᱠᱷᱚᱱ᱾ ᱯᱷᱨᱚᱢ ᱢᱟᱱᱮ ᱟᱹᱵᱤᱱ ᱴᱷᱮᱱ ᱠᱷᱚᱱ ᱪᱮ, ᱯᱷᱨᱚᱢ ᱢᱟᱱᱮ ᱢᱤᱫᱴᱟᱝ ᱠᱷᱚᱱ ᱟᱨ ᱢᱤᱫ ᱴᱷᱮᱱ ᱪᱮ ᱵᱟᱝᱟ, ᱵᱟᱲᱟᱭ ᱟᱠᱟᱫ ᱜᱮᱭᱟᱵᱚᱱ᱾ ᱯᱷᱨᱚᱢ ᱭᱩ ᱢᱟᱱᱮ ᱟᱹᱵᱤᱱ ᱴᱷᱮᱱ ᱠᱷᱚᱱ᱾ ᱱᱩᱭ ᱞᱟᱹᱭᱮᱜᱼᱟᱭ ᱟᱹᱵᱤᱱ ᱴᱷᱮᱱ ᱠᱷᱚᱱ, ᱱᱩᱠᱤᱱ ᱵᱟᱨ ᱦᱚᱲᱟᱜ ᱜᱮ ᱢᱮᱱᱟᱜ ᱠᱤᱱᱟ ᱱᱚᱰᱮ, ᱦᱮᱸ᱾ ᱟᱹᱵᱤᱱ ᱴᱷᱮᱱ ᱠᱷᱚᱱ ᱤᱧ 3 ᱴᱟᱠᱟ ᱟᱨ ᱵᱟᱝᱟ 5 ᱴᱟᱠᱟᱧ ᱫᱷᱟᱹᱨᱛᱤ ᱠᱟᱹᱱᱟᱹᱧ, ᱠᱟᱛᱷᱟ ᱨᱮ ᱞᱟᱹᱭ ᱤᱫᱤ ᱠᱟᱹᱧ ᱯᱟᱨᱟ ᱩᱫᱷᱟᱹᱨ ᱛᱮ᱾ ᱱᱩᱭ ᱱᱟᱦᱟᱜ ᱢᱮᱱᱮᱜᱼᱟ ᱡᱮ ᱟᱹᱵᱤᱱ ᱴᱷᱮᱱ ᱠᱷᱚᱱ ᱤᱧ ᱱᱤᱱᱟᱹᱜ ᱴᱟᱠᱟᱧ ᱫᱷᱟᱹᱨᱛᱤ ᱠᱟᱱᱟ, ᱛᱤᱥ ᱛᱟᱵᱚᱱᱤᱧ ᱦᱟᱞᱟ ᱟᱵᱚᱱᱟ? ᱚᱱᱠᱟᱱᱟᱜ ᱠᱚᱨᱮ ᱤᱭᱩᱡᱚᱜᱼᱟ ᱛᱟᱵᱚᱱ, ᱦᱮᱸ ᱥᱮ ᱵᱟᱝ? ᱛᱟᱯᱚᱨᱮ ᱭᱚᱨ, ᱭᱚᱨ ᱢᱟᱱᱮ ᱚᱠᱚᱭ ᱵᱟᱲᱟᱭ ᱜᱮᱭᱟ ᱵᱚ? ᱛᱩᱢᱟᱨ ᱫᱩᱦᱤᱧ ᱠᱚᱨᱚ, ᱦᱮᱸ, ᱩᱲᱤᱭᱟ ᱛᱮ ᱱᱟᱦᱟᱜ ᱡᱟᱦᱟᱸ ᱠᱚ ᱢᱮᱱᱟ, ᱟᱹᱵᱤᱱ ᱵᱟᱨ ᱦᱚᱲᱟᱜ, ᱭᱳᱨ ᱢᱟᱱᱮ ᱫᱩᱣᱟᱞ ᱵᱚᱱ ᱵᱩᱡᱷᱟᱹᱜ ᱠᱟᱱᱟ, ᱢᱤᱫ ᱦᱚᱲᱟᱜ ᱠᱷᱟᱱ ᱭᱳᱨ ᱠᱷᱟᱱ ᱫᱚ ᱢᱤᱫ ᱦᱚᱲᱮ ᱵᱩᱡᱷᱟᱹᱜᱼᱟ, ᱦᱮᱸ ᱥᱮ ᱵᱟᱝ? ᱚᱱᱟ ᱫᱚ ᱫᱤᱵᱚᱪᱚᱱ ᱵᱚᱱ ᱯᱟᱲᱦᱟᱜ ᱠᱟᱱᱟ, ᱢᱟᱱᱮ ᱫᱚ ᱵᱟᱨ ᱦᱚᱲ, ᱢᱟᱱᱮ ᱱᱩᱠᱤᱱ ᱵᱟᱨ ᱦᱚᱲ, ᱟᱹᱵᱤᱱ ᱵᱟᱨ ᱦᱚᱲᱟᱜ, ᱟᱹᱵᱤᱱᱟᱜ ᱜᱮ ᱱᱩᱭ ᱞᱟᱹᱭᱮᱜᱼᱟ, ᱟᱹᱵᱤᱱᱟᱜ ᱜᱮ ᱱᱚᱣᱟ ᱚᱲᱟᱜ ᱫᱩᱣᱟᱹᱨ ᱫᱚ ᱟᱹᱵᱤᱱᱟᱜ ᱠᱟᱱᱟ᱾ ᱟᱡ ᱵᱟᱵᱟ ᱱᱟᱦᱟᱜ ᱠᱤᱱ ᱞᱟᱹᱭᱮᱜᱼᱟ, ᱟᱹᱞᱤᱧ ᱵᱚᱸᱜᱟ ᱛᱟᱞᱟᱭᱮᱱ ᱯᱚᱨᱮ ᱫᱚ ᱱᱚᱣᱟ ᱚᱲᱟᱜ ᱫᱩᱣᱟᱹᱨ ᱠᱚᱫᱚ ᱱᱟᱦᱟᱜ ᱟᱹᱵᱤᱱ ᱵᱟᱨ ᱦᱚᱲᱟᱜ ᱜᱮ, ᱵᱩᱰᱷᱟᱹ ᱵᱩᱰᱷᱤᱭᱟᱜ ᱜᱮ, ᱦᱮᱸ ᱥᱮ ᱵᱟᱝ? ᱚᱱᱠᱟᱱᱟᱜ ᱠᱟᱱᱟ᱾ ᱣᱤᱛᱷ ᱭᱩ, ᱟᱹᱵᱤᱱ ᱵᱟᱨ ᱦᱚᱲ ᱴᱷᱮᱱ, ᱣᱤᱛᱷ ᱭᱩ, ᱟᱹᱵᱤᱱ ᱵᱟᱨ ᱦᱚᱲ ᱴᱷᱮᱱ᱾ ᱱᱚᱜᱼᱚ ᱱᱚᱝᱠᱟᱛᱮ ᱱᱚᱣᱟ ᱫᱚ ᱱᱟᱦᱟᱜ ᱛᱟᱵᱚᱱ ᱱᱚᱝᱠᱟ ᱢᱮᱱᱟᱜᱼᱟ, ᱦᱮᱸ, ᱫᱤᱵᱚᱪᱚᱱ, ᱦᱮᱸ, ᱫᱩᱣᱟᱞ᱾ ᱛᱚ ᱚᱠᱚᱭ ᱠᱚ ᱡᱩᱫᱤ ᱥᱠᱨᱤᱱᱥᱚᱴ ᱨᱮᱱᱟᱜ ᱤᱫᱤ ᱨᱮᱱᱟᱜ ᱢᱮᱱᱟᱜ ᱛᱟᱵᱚᱱᱟ, ᱥᱠᱨᱤᱱᱥᱚᱴ ᱵᱚᱱ ᱤᱫᱤ ᱫᱟᱲᱮᱭᱟᱜᱼᱟ᱾ ᱱᱚᱜᱼᱚᱭ ᱠᱤᱪᱷᱩ ᱥᱚᱢᱚᱭ ᱞᱤᱧ ᱟᱲᱟᱜ ᱟᱵᱚᱱ ᱠᱟᱱᱟ᱾ ᱟᱥᱚᱜ ᱠᱟᱱᱟᱞᱤᱧ ᱤᱫᱤ ᱠᱮᱜᱼᱟ ᱵᱚᱱ᱾ ᱛᱚ ᱫᱮᱞᱟ ᱵᱚᱱ ᱤᱱᱟᱹ ᱛᱟᱭᱚᱢ ᱵᱚᱱ ᱧᱮᱞᱟ᱾ ᱢᱟᱱᱮ ᱵᱚᱦᱩ ᱵᱚᱪᱚᱱ, ᱥᱤᱝᱜᱩᱞᱟᱨ, ᱯᱞᱩᱨᱟᱞ, ᱵᱟᱝᱟ, ᱥᱤᱝᱜᱩᱞᱟᱨ, ᱫᱩᱣᱟᱞ, ᱯᱞᱩᱨᱟᱞ, ᱦᱮᱸ, ᱯᱞᱩᱨᱟᱞ, ᱦᱮᱸ ᱥᱮ ᱵᱟᱝ? ᱢᱚᱪᱟ ᱠᱚᱨᱮ ᱤᱱᱠᱟᱹ ᱱᱟᱜ ᱵᱟᱭ ᱵᱚᱞᱚ ᱜᱚᱫᱚᱜ ᱠᱟᱱᱟ ᱛᱟᱹᱞᱤᱧ ᱢᱚᱪᱟ ᱠᱚᱨᱮ, ᱤᱱᱟᱹ ᱠᱚ ᱛᱟᱵᱚᱱ ᱟᱞᱚᱯᱮ ᱥᱟᱵᱟ᱾ ᱚᱱᱟ ᱠᱚᱫᱚ ᱟᱵᱚ, ᱟᱹᱞᱤᱧ ᱠᱷᱚᱱ ᱫᱚ ᱰᱷᱮᱨ ᱫᱷᱟᱨᱟ ᱵᱚᱱ ᱵᱟᱲᱟᱭᱟ᱾ ᱛᱚ ᱫᱮᱞᱟ ᱵᱚᱱ ᱯᱟᱲᱦᱟᱜᱼᱟ᱾ ᱢᱟᱱᱮ ᱦᱟᱸᱜ ᱵᱚᱦᱩ ᱵᱚᱪᱚᱱ ᱠᱟᱱᱟ, ᱯᱞᱩᱨᱟᱞ, ᱦᱮᱸ᱾ ᱭᱩ, ᱯᱞᱩᱨᱟᱞ ᱨᱮ ᱟᱯᱮ ᱥᱟᱱᱟᱢ ᱠᱚ, ᱢᱟᱱᱮ ᱵᱟᱨ ᱦᱚᱲ ᱠᱚ ᱠᱷᱚᱱ ᱠᱚ ᱥᱟᱸᱜᱮᱭᱮᱱ ᱠᱷᱟᱱ ᱯᱮ ᱦᱚᱲ ᱮᱱ ᱨᱮᱦᱚᱸ ᱠᱚ ᱟᱯᱮ ᱥᱟᱱᱟᱢ ᱠᱚ, ᱚᱸᱰᱮ ᱵᱩᱡᱷᱟᱹᱜᱼᱟ᱾ ᱦᱮᱸ, ᱵᱟᱨ ᱦᱚᱲ ᱠᱷᱚᱱ ᱠᱚ ᱰᱷᱮᱨ ᱮᱱ ᱠᱷᱟᱱ ᱫᱚ ᱵᱚᱦᱩ ᱵᱚᱪᱚᱱ ᱨᱮ ᱥᱮᱱᱚᱜᱼᱟ, ᱦᱮᱸ ᱥᱮ ᱵᱟᱝ? ᱵᱟᱲᱟᱭ ᱟᱠᱟᱫ ᱜᱮᱭᱟ ᱵᱚᱱ ᱚᱱᱟ ᱢᱟ᱾ ᱛᱟᱨᱯᱚᱨᱮ ᱴᱩ ᱭᱩ, ᱟᱯᱮ ᱠᱚ, ᱢᱟᱱᱮ ᱯᱮ ᱦᱚᱲ ᱦᱚᱸ ᱟᱯᱮ ᱠᱚ ᱵᱩᱡᱷᱟᱹᱜᱼᱟ, ᱢᱚᱬᱮ ᱦᱚᱲ ᱦᱚᱸ ᱟᱯᱮ ᱠᱚ ᱵᱩᱡᱷᱟᱹᱜᱼᱟ, 10 ᱦᱚᱲ ᱦᱚᱸ ᱟᱯᱮ ᱠᱚ ᱵᱩᱡᱷᱟᱹᱜᱼᱟ, ᱦᱮᱸ ᱥᱮ ᱵᱟᱝ? ᱤᱱᱟᱹ ᱛᱟᱭᱚᱢ ᱵᱟᱭ ᱭᱩ, ᱟᱯᱮ ᱫᱟᱨᱟᱭ ᱛᱮ, ᱟᱯᱮ ᱫᱣᱟᱨᱟ ᱛᱮ, ᱵᱟᱝᱠᱷᱟᱱ ᱦᱩᱭᱩᱜᱼᱟ ᱚᱱᱟ ᱫᱚ, ᱦᱮᱸ, ᱛᱩᱢᱦᱟᱱᱟᱝᱠᱚ ᱫᱣᱟᱨᱟ, ᱱᱚᱰᱮ ᱵᱚᱱ ᱧᱮᱞ ᱫᱟᱲᱮᱭᱟᱜ ᱠᱟᱱᱟ ᱛᱩᱢᱦᱟᱱᱟᱝᱠᱚ ᱫᱣᱟᱨᱟ, ᱱᱚᱰᱮ ᱟᱯᱮ ᱫᱟᱨᱟᱭ ᱛᱮ, ᱦᱮᱸ, ᱚᱱᱠᱟ᱾ ᱯᱷᱚᱨ ᱭᱩ, ᱟᱯᱮ ᱠᱚ ᱞᱟᱹᱜᱤᱫ, ᱢᱟᱱᱮ ᱯᱮ ᱦᱚᱲ ᱠᱷᱚᱱ ᱥᱟᱸᱜᱮ ᱵᱚᱱ, 10 10 ᱦᱚᱲ, 20 ᱦᱚᱲ, 80 ᱦᱚᱲ, ᱡᱟᱦᱟᱸ ᱛᱤᱱᱟᱹᱜ ᱦᱚᱲ ᱠᱚ ᱦᱩᱭᱩᱜ, 100 ᱦᱚᱲ, 50 ᱦᱚᱲ ᱠᱚ ᱦᱩᱭᱩᱜ, ᱡᱟᱦᱟᱸ ᱛᱤᱱᱟᱹᱜ ᱜᱮ, ᱵᱟᱨ ᱦᱚᱲ ᱠᱷᱚᱱ ᱥᱟᱸᱜᱮᱭᱮᱱ ᱠᱷᱟᱱ ᱟᱫᱚ ᱵᱚᱦᱩ ᱵᱚᱪᱚᱱ ᱨᱮ ᱥᱮᱱᱚᱜᱼᱟ, ᱚᱱᱟ ᱯᱞᱩᱨᱟᱞ ᱛᱮ ᱥᱮᱱᱚᱜᱼᱟ᱾ ᱱᱚᱰᱮ ᱚᱱᱠᱟᱜᱮ ᱯᱷᱚᱨ ᱭᱩ, ᱟᱯᱮ ᱠᱚ ᱞᱟᱹᱜᱤᱫ, ᱦᱮᱸ᱾ ᱛᱟᱨᱯᱚᱨᱮ ᱤᱱᱟᱹ ᱛᱟᱭᱚᱢ ᱯᱷᱨᱚᱢ ᱭᱩ, ᱟᱯᱮ ᱴᱷᱮᱱ ᱠᱷᱚᱱ, ᱯᱷᱨᱚᱢ ᱭᱩ ᱢᱟᱱᱮ ᱟᱯᱮ ᱴᱷᱮᱱ ᱠᱷᱚᱱ, ᱚᱱᱠᱟᱱᱟᱜ᱾ ᱭᱳᱨ ᱢᱟᱱᱮ ᱥᱟᱸᱜᱮ ᱠᱟᱱᱟ, ᱯᱞᱩᱨᱟᱞ ᱠᱟᱱᱟ᱾ ᱭᱳᱨ ᱢᱤᱫ ᱦᱚᱲ ᱠᱷᱟᱱ ᱫᱚ ᱭᱳᱨ, ᱢᱤᱫ ᱦᱚᱲ ᱥᱤᱝᱜᱩᱞᱟᱨ ᱠᱷᱟᱱ ᱢᱤᱫ ᱦᱚᱲ ᱵᱩᱡᱷᱟᱹᱜᱼᱟ, ᱰᱩᱣᱟᱞ ᱠᱷᱟᱱ ᱫᱚ ᱭᱳᱨ ᱠᱷᱟᱱ ᱫᱚ ᱵᱟᱨ ᱦᱚᱲ ᱠᱚ ᱵᱩᱡᱷᱟᱹᱜᱼᱟ, ᱯᱞᱩᱨᱟᱞ ᱵᱚᱦᱩ ᱵᱚᱪᱚᱱ ᱞᱮᱠᱷᱟᱱ ᱫᱚ ᱯᱮ ᱦᱚᱲ ᱠᱷᱚᱱ ᱥᱟᱸᱜᱮ ᱦᱚᱲ ᱠᱚ ᱵᱩᱡᱷᱟᱹᱜᱼᱟ᱾ ᱯᱮ ᱦᱚᱲ ᱠᱚ ᱵᱩᱡᱷᱟᱹᱜᱼᱟ, ᱢᱮᱱᱠᱷᱟᱱ ᱯᱮ ᱦᱚᱲ ᱠᱷᱚᱱ ᱥᱟᱸᱜᱮ ᱦᱚᱲ ᱦᱚᱸᱠᱚ ᱵᱩᱡᱷᱟᱹᱜ ᱜᱮᱭᱟ᱾ ᱵᱚᱦᱩ ᱵᱚᱪᱚᱱ ᱥᱟᱸᱜᱮ ᱦᱚᱲ ᱪᱮ᱾ ᱤᱱᱟᱹ ᱛᱟᱭᱚᱢ ᱱᱚᱰᱮ ᱦᱚᱸ ᱚᱱᱠᱟ ᱭᱳᱨ ᱢᱟᱱᱮ ᱟᱯᱮᱭᱟᱜ, ᱟᱯᱮᱭᱟᱜ᱾ ᱵᱟᱨ ᱦᱚᱲ ᱦᱚᱸᱠᱤᱱ ᱵᱩᱡᱷᱟᱹᱜᱼᱟ, ᱵᱟᱝ, ᱥᱚᱨᱤ, ᱯᱮ ᱦᱚᱲ ᱠᱚ ᱵᱩᱡᱷᱟᱹᱜᱼᱟ, ᱯᱩᱱ ᱦᱚᱲ ᱠᱚ ᱵᱩᱡᱷᱟᱹᱜᱼᱟ, ᱢᱚᱬᱮ ᱦᱚᱲ ᱠᱚ ᱵᱩᱡᱷᱟᱹᱜᱼᱟ, 10 ᱦᱚᱲ ᱠᱚ ᱵᱩᱡᱷᱟᱹᱜᱼᱟ᱾ ᱤᱱᱟᱹ ᱛᱟᱭᱚᱢ ᱣᱤᱛᱷ ᱭᱩ, ᱟᱯᱮ ᱠᱚ ᱴᱷᱮᱱ, ᱟᱯᱮ ᱠᱚ ᱴᱷᱮᱱ᱾ ᱮᱛᱮᱭᱟ, ᱟᱯᱮ ᱴᱷᱮᱱ ᱢᱟᱧ ᱨᱟᱜ ᱨᱚᱲ ᱞᱟᱜᱼᱟ, ᱥᱮ ᱟᱯᱮ ᱠᱚ ᱴᱷᱮᱱᱤᱧ ᱨᱟᱜ ᱨᱚᱲ ᱞᱟᱜᱼᱟ, ᱭᱟ, ᱱᱚᱣᱟ ᱵᱚᱞ ᱯᱩᱭᱟᱹ ᱠᱷᱚᱱ ᱫᱚ ᱟᱵᱚ ᱦᱩᱱᱟᱹᱝ ᱯᱨᱟᱭᱤᱡᱽ ᱵᱚᱱ ᱟᱹᱜᱩ ᱠᱮᱜᱼᱟ, ᱥᱤᱨᱯᱟᱹ ᱵᱚᱱ ᱟᱹᱜᱩ ᱠᱮᱜᱼᱟ᱾ ᱟᱫᱚ ᱟᱯᱮ ᱢᱟ ᱵᱟᱯᱮ ᱪᱷᱩᱴᱟᱹᱣ ᱞᱮᱱ ᱚᱱᱠᱟ ᱢᱟ ᱠᱷᱮᱞᱳᱰ ᱨᱮᱢᱟ, ᱟᱨ ᱠᱷᱮᱞ ᱨᱮᱢᱟ ᱵᱟᱯᱮ ᱪᱷᱩᱴᱟᱹᱣ ᱞᱮᱱᱟ, ᱚᱱᱟ ᱨᱮᱜᱮ ᱵᱚᱱ ᱦᱟᱨ ᱮᱱᱟ ᱟᱨ ᱥᱤᱨᱯᱟᱹ ᱦᱚᱸ ᱵᱟᱵᱚ ᱧᱟᱢ ᱫᱟᱲᱮᱭᱟᱜᱼᱟ᱾ ᱦᱮᱸ ᱥᱮ ᱵᱟᱝ? ᱚᱱᱠᱟᱱᱟᱜ ᱠᱚᱨᱮ ᱤᱭᱩᱡᱚᱜᱼᱟ ᱛᱟᱵᱚᱱ, ᱚᱱᱟ ᱠᱚᱵᱚᱱ ᱵᱟᱲᱟᱭ ᱟᱠᱟᱫ ᱜᱮᱭᱟ᱾ ᱛᱚ ᱡᱮᱱᱟᱨᱮᱞ ᱛᱮ ᱦᱚᱸ ᱵᱟᱲᱟᱭ ᱟᱠᱟᱫ ᱜᱮᱭᱟ᱾ ᱟᱵᱚ ᱥᱟᱱᱛᱟᱲ ᱛᱮᱫᱚ ᱪᱮᱫ ᱞᱮᱠᱟ, ᱚᱱᱟ ᱜᱮ ᱱᱟᱦᱟᱜ ᱛᱟᱵᱚᱱ ᱤᱧ ᱞᱟᱹᱭ ᱟᱵᱚᱱ ᱠᱟᱱᱟ᱾ ᱟᱥᱚᱜ ᱠᱟᱱᱟᱞᱤᱧ ᱡᱚᱛᱚ ᱜᱮ ᱴᱷᱟᱹᱣᱠᱟᱹ ᱥᱟᱺᱦᱤᱡ ᱜᱮᱞᱤᱧ ᱵᱩᱡᱷᱟᱹᱣ ᱫᱟᱲᱮᱭᱟᱜ ᱵᱚᱱ ᱜᱮᱭᱟ᱾ ᱟᱨ ᱡᱩᱫᱤ ᱚᱠᱟ ᱠᱚᱨᱮ ᱦᱟᱸᱜ ᱦᱟᱲᱟᱜ ᱦᱩᱲᱟᱹᱜ ᱛᱟᱦᱮᱱᱟ ᱟᱨ ᱵᱟᱝ ᱵᱟᱯᱮ ᱵᱩᱡᱷᱟᱹᱣ ᱫᱟᱲᱮᱭᱟᱜᱼᱟ, ᱠᱚᱢᱮᱱᱴ ᱥᱮᱠᱥᱚᱱ ᱛᱟᱵᱚᱱ ᱞᱟᱹᱭ ᱯᱮ᱾ ᱠᱚᱢᱮᱱᱴ ᱥᱮᱠᱥᱚᱱ ᱨᱮ ᱡᱩᱫᱤ ᱯᱮ ᱞᱟᱹᱭ ᱠᱷᱟᱱ ᱯᱷᱳᱱ ᱱᱚᱢᱵᱚᱨ ᱦᱚᱸ ᱛᱟᱵᱚᱱ ᱤᱧ ᱮᱢ ᱫᱟᱲᱮᱭᱟᱵᱚᱱᱟ᱾ ᱟᱨ ᱟᱹᱞᱤᱧ ᱫᱚ ᱱᱟᱦᱟᱜ ᱱᱤᱛᱚᱜ ᱫᱚ ᱡᱟᱭᱜᱟ ᱫᱚ, ᱟᱹᱞᱤᱧ ᱫᱚ ᱱᱟᱦᱟᱜ ᱠᱤᱧᱡᱷᱤᱨ ᱵᱟᱡᱟᱨ, ᱠᱤᱧᱡᱷᱤᱨ ᱫᱤᱥᱚᱢ ᱨᱮᱱ ᱦᱚᱲ ᱠᱟᱱ ᱜᱮᱭᱟᱞᱤᱧ᱾ ᱢᱮᱱᱠᱷᱟᱱ ᱱᱤᱛᱚᱜ ᱫᱚ ᱱᱟᱦᱟᱜ ᱟᱹᱞᱤᱧ ᱫᱚ MPC autonomous college ᱨᱮ ᱱᱟᱦᱟᱜ ᱱᱤᱛᱚᱜ ᱞᱤᱧ ᱢᱮᱱᱟᱜ ᱟᱠᱟᱫ ᱞᱤᱧᱟᱹ᱾ ᱥᱟᱱᱛᱟᱲ ᱚᱱᱟᱨᱥ ᱤᱭᱟᱹ ᱨᱮ ᱱᱟᱦᱟᱜ ᱞᱤᱧ ᱯᱟᱲᱦᱟᱜ ᱠᱟᱱᱟ᱾ ᱛᱚ ᱚᱠᱚᱭ ᱠᱚ ᱡᱩᱫᱤ ᱚᱸᱰᱮ ᱧᱟᱯᱟᱢ ᱥᱟᱱᱟ ᱵᱚᱱᱟ, ᱠᱚᱢᱮᱱᱴ ᱥᱮᱠᱥᱚᱱ ᱨᱮ ᱞᱟᱹᱭ ᱢᱟ, ᱯᱷᱳᱱ ᱱᱚᱢᱵᱚᱨ ᱟᱹᱞᱤᱧ ᱮᱢ ᱫᱟᱲᱮᱭᱟᱵᱚᱱᱟᱞᱤᱧ᱾ ᱟᱨ ᱵᱚᱱ ᱧᱟᱯᱟᱢ ᱜᱮᱭᱟ MPC autonomous college ᱨᱮ᱾ ᱟᱹᱞᱤᱧ ᱥᱟᱱᱛᱟᱲᱤ ᱚᱱᱟᱨᱥ ᱤᱭᱟᱹ ᱛᱮ ᱱᱟᱦᱟᱜ ᱯᱷᱟᱥᱴ ᱤᱭᱟᱨ ᱱᱤᱭᱟᱹ ᱫᱷᱟᱣ ᱜᱮᱛᱟᱞᱤᱧ᱾ ᱛᱚ ᱡᱩᱫᱤ ᱚᱠᱚᱭ ᱠᱚ ᱦᱟᱸᱜ ᱪᱮᱫ ᱠᱚ ᱢᱮᱱᱟᱜᱼᱟ ᱱᱟᱦᱟᱜ ᱛᱟᱵᱚᱱ ᱠᱩᱞᱤ ᱨᱮᱱᱟᱜ ᱛᱟᱵᱚᱱ ᱞᱟᱹᱭ ᱯᱮ ᱵᱷᱤᱰᱤᱭᱳ ᱨᱮ, ᱟᱨ ᱵᱷᱤᱰᱤᱭᱳ ᱠᱚ ᱡᱩᱫᱤ ᱵᱚᱱ ᱠᱩᱥᱤᱭᱟᱜ ᱠᱷᱟᱱ ᱞᱟᱭᱤᱠ ᱠᱟᱜ ᱵᱚᱱ, ᱥᱮᱭᱟᱨ ᱠᱟᱜ ᱵᱚᱱ ᱟᱨ ᱥᱟᱵᱥᱠᱨᱟᱭᱤᱵ ᱠᱟᱜ ᱵᱚᱱ᱾ ᱥᱟᱵᱥᱠᱨᱟᱭᱤᱵ ᱠᱟᱜ ᱠᱷᱟᱱ ᱵᱚᱱ ᱟᱹᱞᱤᱧᱟᱜ ᱨᱚᱲ ᱟᱨ ᱵᱟᱝᱟ ᱟᱹᱞᱤᱧᱟᱜ ᱡᱩᱫᱤ ᱵᱩᱜᱤ ᱜᱮᱞᱤᱧ ᱨᱚᱲᱮᱫᱼᱟ ᱟᱨ ᱵᱟᱝᱟ ᱵᱩᱜᱤ ᱜᱮᱞᱤᱧ ᱪᱮᱫ ᱫᱟᱲᱮᱭᱟᱵᱚᱱ ᱠᱟᱱᱟ, ᱥᱤᱠᱷᱟᱹᱣ ᱫᱟᱲᱮᱭᱟᱵᱚᱱ ᱠᱟᱱᱟ ᱟᱨ ᱵᱟᱝᱟ ᱥᱮᱪᱮᱫ ᱦᱚᱪᱚ ᱫᱟᱲᱮᱭᱟᱵᱚᱱ ᱠᱟᱱᱟ, ᱮᱱᱠᱷᱟᱱ ᱥᱟᱱᱟᱢ ᱦᱚᱲ ᱠᱚᱴᱷᱮᱱ ᱱᱚᱣᱟ ᱥᱮᱱᱚᱜ ᱢᱟ ᱚᱱᱟ ᱵᱷᱤᱰᱤᱭᱳ ᱟᱨ ᱥᱟᱱᱟᱢ ᱦᱚᱲ ᱠᱚ ᱪᱮᱫᱚᱜ ᱢᱟ᱾ ᱟᱨ ᱱᱚᱣᱟ ᱡᱮᱢᱚᱱ ᱟᱵᱚ ᱡᱟᱹᱛᱤ ᱥᱟᱶᱛᱟ ᱨᱮ ᱛᱤᱱᱟᱹᱜ ᱦᱚᱲ ᱢᱮᱱᱟᱜ ᱟᱠᱟᱫ ᱵᱚᱱᱟ ᱟᱨ ᱵᱟᱝ ᱛᱤᱱᱟᱹᱜ ᱥᱟᱱᱛᱟᱲ ᱢᱮᱱᱟᱜ ᱟᱠᱟᱫ ᱵᱚᱱᱟ, ᱛᱤᱱᱟᱹᱜ ᱟᱵᱚᱣᱟᱜ ᱛᱮ ᱪᱮᱫ ᱞᱮᱠᱟ ᱚᱞ ᱯᱟᱲᱦᱟᱣ ᱚᱱᱟ ᱵᱚᱱ ᱴᱷᱤᱠᱟᱹᱭᱟ, ᱚᱱᱟ ᱵᱚᱱ ᱵᱟᱲᱟᱭᱟ, ᱚᱱᱟ ᱵᱟᱲᱟᱭ ᱦᱚᱪᱚ ᱵᱚᱱᱟ, ᱚᱱᱟ ᱤᱫᱤᱭᱟ ᱛᱮᱜᱮ ᱱᱟᱦᱟᱜ ᱱᱚᱣᱟ ᱵᱷᱤᱰᱤᱭᱳ ᱫᱚ, ᱱᱚᱣᱟ ᱪᱮᱱᱮᱞ ᱫᱚ ᱱᱟᱦᱟᱜ ᱞᱤᱧ ᱪᱟᱹᱞᱩᱭᱮᱫᱼᱟ᱾ ᱟᱫᱚ ᱡᱩᱫᱤ ᱚᱠᱟ ᱠᱚ ᱱᱟᱦᱟᱜ ᱞᱤᱧ ᱜᱟᱹᱞᱛᱤᱭᱮᱫ ᱜᱮᱭᱟ, ᱵᱷᱩᱞᱮᱫ ᱜᱮᱭᱟ ᱱᱟᱦᱟᱜ ᱞᱤᱧ, ᱚᱱᱟ ᱠᱚ ᱛᱟᱵᱚᱱ ᱞᱟᱹᱭ ᱟᱹᱞᱤᱧᱟ᱾ ᱟᱹᱞᱤᱧ ᱦᱚᱸᱞᱤᱧ ᱩᱱᱟᱹᱜ ᱫᱚ ᱱᱟᱦᱟᱜ ᱵᱟᱹᱞᱤᱧ ᱢᱟᱨᱟᱝᱟ ᱟᱨ ᱵᱟᱝᱢᱟ ᱩᱱᱟᱹᱜ ᱱᱟᱦᱟᱜ ᱵᱟᱹᱞᱤᱧ ᱤᱭᱟᱹ, ᱟᱹᱞᱤᱧ ᱪᱮᱫᱚᱜ ᱠᱟᱱᱟᱞᱤᱧ, ᱚᱱᱟ ᱥᱟᱞᱟᱜ ᱛᱮ ᱟᱵᱚ ᱞᱤᱧ ᱪᱮᱫᱚᱜ ᱵᱚᱱᱟ᱾ ᱟᱫᱚᱞᱤᱧ ᱟᱥᱚᱜ ᱠᱟᱱᱟ ᱡᱚᱛᱚ ᱜᱮ ᱯᱟᱞᱮ ᱞᱤᱧ ᱵᱩᱡᱷᱟᱹᱣ ᱫᱟᱲᱮᱭᱟᱵᱚᱱ ᱠᱟᱱᱟ᱾ ᱡᱩᱫᱤ ᱵᱟᱵᱚ ᱵᱩᱡᱷᱟᱹᱣ ᱫᱟᱲᱮᱭᱟᱜ ᱠᱟᱱ ᱠᱷᱟᱱ ᱠᱚᱢᱮᱱᱴ ᱥᱮᱠᱥᱚᱱ ᱨᱮᱵᱚᱱ ᱞᱟᱹᱭ ᱢᱟ᱾ ᱱᱤᱭᱟᱹ ᱢᱟᱲᱟᱝ ᱵᱷᱤᱰᱤᱭᱳ ᱨᱮ ᱵᱚᱭᱦᱟ ᱢᱤᱫ ᱦᱚᱲ ᱠᱤᱱ ᱞᱟᱹᱭ ᱞᱮᱫ ᱠᱚᱢᱮᱱᱴ ᱥᱮᱠᱥᱚᱱ ᱨᱮ ᱵᱩᱜᱤ ᱜᱮᱵᱤᱱ ᱵᱮᱱᱟᱣᱮᱫᱼᱟ ᱢᱮᱱᱛᱮ᱾ ᱡᱩᱫᱤ ᱚᱱᱟ ᱵᱷᱤᱛᱟᱹᱨ ᱨᱮᱦᱚᱸ ᱪᱮᱫ ᱠᱚ ᱛᱟᱦᱮᱱ ᱠᱟᱱ ᱠᱷᱟᱱ ᱴᱷᱟᱹᱣᱠᱟᱹ ᱥᱟᱺᱦᱤᱡ ᱜᱮᱵᱚᱱ ᱞᱟᱹᱭ ᱢᱟ ᱠᱚᱢᱮᱱᱴ ᱥᱮᱠᱥᱚᱱ ᱨᱮ, ᱠᱚᱢᱮᱱᱴ ᱨᱮᱦᱚᱸ ᱞᱤᱧ ᱨᱤᱯᱞᱟᱭᱮᱫ ᱜᱮᱭᱟᱞᱤᱧ᱾ ᱟᱫᱚ ᱛᱚᱵᱮ ᱱᱚᱣᱟ ᱵᱷᱤᱰᱤᱭᱳ ᱫᱚ ᱱᱟᱦᱟᱜ ᱱᱚᱰᱮ ᱜᱮᱞᱤᱧ ᱢᱩᱪᱟᱹᱫᱮᱜᱼᱟ ᱛᱮᱦᱮᱧ ᱞᱟᱹᱜᱤᱫ ᱫᱚ᱾ ᱧᱟᱯᱟᱢ ᱟᱵᱚᱱ ᱟᱨ ᱢᱤᱫᱴᱟᱝ ᱵᱷᱤᱰᱤᱭᱳ ᱨᱮ᱾ ᱚᱱᱠᱟ ᱱᱟᱦᱟᱜ ᱟᱨ ᱪᱮᱫ ᱠᱚ ᱨᱮᱱᱟᱜ ᱵᱚᱱ ᱟᱹᱜᱩᱭ ᱠᱷᱟᱱ ᱡᱩᱫᱤ ᱵᱚᱱ ᱫᱚᱨᱠᱟᱨᱚᱜ ᱠᱟᱱ ᱠᱷᱟᱱ ᱠᱚᱢᱮᱱᱴ ᱥᱮᱠᱥᱚᱱ ᱨᱮᱵᱚᱱ ᱞᱟᱹᱭ ᱢᱟ᱾ ᱢᱮᱱᱠᱷᱟᱱ ᱟᱹᱞᱤᱧ ᱫᱚ ᱵᱟᱹᱭ ᱵᱟᱹᱭ ᱛᱮ ᱱᱟᱦᱟᱜ ᱡᱚᱛᱚᱣᱟᱜ ᱨᱮᱜᱮ ᱱᱟᱦᱟᱜ, ᱡᱚᱛᱚ ᱨᱮᱱᱟᱜ ᱜᱮ ᱱᱟᱦᱟᱜ ᱞᱤᱧ ᱟᱹᱜᱩᱭᱟ᱾ ᱯᱟᱹᱨᱥᱤ ᱯᱚᱦᱟ, ᱞᱟᱠᱪᱟᱨ ᱥᱮᱨᱮᱧ, ᱟᱨ ᱵᱟᱝᱢᱟ ᱮᱞᱠᱷᱟ ᱠᱚ, ᱟᱨ ᱵᱟᱝᱢᱟ ᱥᱟᱬᱮᱥ ᱠᱚ, ᱱᱟᱜᱟᱢ ᱥᱟᱬᱮᱥ ᱠᱚ, ᱡᱚᱛᱚᱣᱟᱜ ᱥᱮᱬᱟ ᱦᱚᱲ ᱠᱟᱛᱷᱟ, ᱚᱛᱱᱚᱜ, ᱡᱚᱛᱚᱣᱟᱜ ᱜᱮ ᱱᱟᱦᱟᱜ ᱞᱤᱧ ᱟᱹᱜᱩᱭᱟ᱾ ᱢᱮᱱᱠᱷᱟᱱ ᱟᱯᱮ ᱯᱮ ᱞᱟᱹᱭ ᱠᱷᱟᱱ ᱠᱚᱢᱮᱱᱴ ᱥᱮᱠᱥᱚᱱ ᱨᱮ, ᱤᱱᱟᱹ ᱫᱚ ᱚᱱᱟ ᱜᱮᱞᱤᱧ ᱢᱟᱲᱟᱝᱟ, ᱦᱟᱱᱟ ᱠᱚᱫᱚᱞᱤᱧ ᱤᱱᱟᱹ ᱛᱟᱭᱚᱢ ᱵᱟᱫᱽ ᱞᱤᱧ ᱟᱹᱜᱩᱭᱟ᱾ ᱡᱩᱫᱤ ᱚᱠᱚᱭ ᱵᱚᱱ ᱫᱚᱨᱠᱟᱨᱚᱜ ᱠᱟᱱᱟ, ᱚᱱᱟ ᱜᱮ ᱱᱟᱦᱟᱜ ᱯᱷᱟᱥᱴ ᱫᱚᱞᱤᱧ ᱟᱹᱜᱩᱭᱟ᱾ ᱛᱚ ᱛᱮᱦᱮᱧ ᱞᱟᱹᱜᱤᱫ ᱫᱚ ᱱᱤᱱᱟᱹᱜ ᱜᱮ᱾ ᱧᱟᱯᱟᱢ ᱟᱵᱚᱱ ᱟᱨ ᱢᱤᱫᱴᱟᱝ ᱵᱷᱤᱰᱤᱭᱳ ᱨᱮ᱾ ᱢᱟ ᱛᱚᱵᱮ ᱡᱚᱦᱟᱨ᱾